ᱦᱟᱭ, ᱦᱮᱞᱳ, ᱥᱟᱱᱟᱢ ᱠᱚ ᱡᱚᱦᱟᱨ᱾ ᱤᱧ ᱜᱮ ᱫᱮᱵᱟᱥᱤᱥ ᱢᱟᱱᱰᱤ, 35 ᱤᱭᱟᱨᱥ ᱳᱞᱰ ᱜᱟᱭ, ᱢᱟᱱᱮ 35 ᱵᱚᱪᱷᱚᱨ ᱩᱢᱮᱨ ᱦᱩᱭᱮᱱ ᱛᱤᱧᱟᱹ᱾ ᱛᱚ ᱱᱚᱣᱟ 35 ᱵᱚᱪᱷᱚᱨ ᱩᱢᱮᱨ ᱨᱮ ᱤᱧ 75 ᱦᱟᱨᱰ ᱪᱮᱞᱮᱧᱡᱽ ᱤᱧ ᱦᱟᱛᱟᱣ ᱟᱠᱟᱫᱟ ᱥᱮᱧ ᱮᱦᱚᱵ ᱟᱠᱟᱫᱟ᱾ ᱛᱚ 75 ᱦᱟᱨᱰ ᱪᱮᱞᱮᱧᱡᱽ ᱫᱚ ᱪᱮᱫ ᱠᱟᱱᱟ? ᱛᱚ ᱱᱚᱣᱟ ᱫᱚ ᱢᱤᱫᱴᱟᱝ ᱯᱷᱤᱴᱱᱮᱥ ᱯᱨᱳᱜᱨᱟᱢ ᱠᱟᱱᱟ, ᱡᱟᱦᱟᱸ ᱫᱚ ᱟᱹᱰᱤ ᱨᱤᱜᱳᱨᱟᱥ ᱜᱮᱭᱟ, ᱢᱟᱱᱮ ᱟᱹᱰᱤ ᱠᱚᱴᱷᱳᱨ, ᱢᱤᱫ ᱩᱵ ᱦᱚᱸ ᱡᱮᱢᱚᱱ ᱱᱤᱭᱚᱢ ᱟᱞᱚ ᱦᱟᱱᱛᱮ ᱱᱟᱛᱮ᱾ ᱱᱚᱣᱟ ᱯᱨᱳᱜᱨᱟᱢ ᱫᱚᱭ ᱞᱚᱧᱪ ᱠᱟᱫᱟ ᱟᱢᱮᱨᱤᱠᱟ ᱨᱮᱱ ᱢᱤᱫᱴᱟᱝ ᱯᱷᱤᱴᱱᱮᱥ ᱮᱱᱴᱟᱨᱯᱨᱮᱱᱟᱨ ᱮᱱᱰᱤ ᱯᱷᱨᱤᱥᱮᱞᱞᱟ᱾ ᱛᱚ ᱱᱚᱣᱟ 75 ᱦᱟᱨᱰ ᱪᱮᱞᱮᱧᱡᱽ ᱨᱮᱭᱟᱜ ᱟᱥᱚᱞ ᱢᱳᱴᱤᱵᱷ ᱥᱮ ᱜᱳᱞ ᱥᱮ ᱯᱟᱨᱯᱳᱥ ᱫᱚ ᱦᱩᱭᱩᱜ ᱠᱟᱱᱟ, ᱢᱤᱫᱴᱟᱝ ᱦᱚᱲ ᱟᱡᱛᱮ ᱪᱤᱠᱟᱹᱛᱮᱭ ᱩᱱᱱᱚᱛᱤᱭᱟ ᱥᱮ ᱥᱮᱞᱯᱷ ᱤᱢᱯᱨᱩᱵᱷᱢᱮᱱᱴᱟ, ᱚᱱᱟ ᱞᱟᱹᱜᱤᱫ ᱱᱚᱣᱟ ᱯᱨᱳᱜᱨᱟᱢ ᱫᱚ ᱞᱚᱧᱪ ᱠᱟᱱᱟ᱾ ᱛᱚ ᱢᱮᱱᱴᱟᱞ ᱴᱟᱯᱷᱱᱮᱥ ᱥᱮ ᱯᱷᱤᱡᱤᱠᱮᱞ ᱴᱟᱯᱷᱱᱮᱥ ᱥᱮ ᱯᱷᱤᱡᱤᱠᱮᱞ ᱦᱚᱸ ᱤᱢᱯᱨᱩᱵᱷᱢᱮᱱᱴ ᱞᱟᱹᱜᱤᱫ ᱱᱚᱣᱟ ᱯᱨᱳᱜᱨᱟᱢ ᱫᱚ ᱠᱟᱱᱟ᱾ ᱛᱚ ᱱᱚᱣᱟ ᱯᱨᱳᱜᱨᱟᱢ ᱨᱮᱭᱟᱜ ᱱᱤᱭᱚᱢ ᱫᱚ ᱦᱩᱭᱩᱜ ᱠᱟᱱᱟ, ᱛᱚ ᱫᱤᱱᱟᱹᱢ ᱦᱤᱞᱳᱜ, ᱢᱟᱱᱮ 75 ᱦᱟᱨᱰ ᱰᱮ, ᱦᱟᱨᱰ ᱪᱮᱞᱮᱧᱡᱽ ᱫᱚ 75 ᱫᱤᱱ ᱢᱤᱫ ᱴᱟᱱᱟ ᱱᱚᱣᱟ ᱱᱤᱭᱚᱢ ᱯᱷᱚᱞᱳ ᱤᱫᱤ ᱦᱩᱭᱩᱜᱼᱟ᱾ ᱯᱨᱚᱛᱷᱚᱢ ᱱᱤᱭᱚᱢ ᱫᱚ ᱦᱩᱭᱩᱜ ᱠᱟᱱᱟ, ᱯᱳᱭᱞᱳ ᱱᱤᱭᱚᱢ ᱫᱚ ᱡᱮ ᱫᱤᱱᱟᱹᱢ ᱦᱤᱞᱳᱜ ᱵᱟᱨ ᱫᱷᱟᱣ ᱵᱮᱭᱟᱢ ᱦᱩᱭᱩᱜᱼᱟ, 45 ᱢᱤᱱᱤᱴᱥ ᱠᱟᱛᱮ, ᱢᱟᱱᱮ 45 ᱢᱤᱱᱤᱴ ᱠᱟᱛᱮ ᱵᱟᱨ ᱫᱷᱟᱣ, ᱢᱤᱫ ᱫᱷᱟᱣ ᱤᱱᱰᱳᱨ, ᱢᱤᱫ ᱫᱷᱟᱣ ᱟᱣᱩᱴᱰᱳᱨ᱾ ᱢᱟᱱᱮ ᱟᱣᱩᱴᱰᱳᱨ ᱫᱚ ᱢᱟᱥᱴ, ᱡᱟᱦᱟᱸ ᱨᱮ ᱯᱷᱟᱸᱠᱟ ᱡᱟᱭᱜᱟ, ᱱᱚᱣᱟ ᱫᱷᱩᱲᱤ ᱫᱷᱟᱹᱨᱛᱤ ᱨᱮᱭᱟᱜ ᱦᱚᱭ ᱦᱤᱸᱥᱤᱫ, ᱢᱤᱫᱴᱟᱝ ᱵᱷᱟᱜᱮ ᱯᱚᱨᱤᱵᱮᱥ ᱥᱮ ᱮᱱᱵᱷᱟᱨᱢᱮᱱᱴ ᱨᱮ ᱟᱢᱮᱢ ᱵᱮᱭᱟᱢᱟ᱾ ᱥᱮᱠᱮᱱᱰ ᱱᱤᱭᱚᱢ ᱫᱚ ᱫᱤᱱᱟᱹᱢ ᱦᱤᱞᱳᱜ ᱵᱷᱟᱜᱮ ᱯᱨᱳᱴᱤᱱ ᱡᱟᱛᱤᱭᱚ ᱡᱚᱢᱟᱜ, ᱟᱢᱟᱜ ᱦᱚᱲᱢᱚ ᱨᱮ ᱡᱮᱢᱚᱱ ᱡᱚᱢᱟᱜ ᱨᱮᱭᱟᱜ ᱚᱵᱷᱟᱵᱽ ᱥᱮ ᱟᱱᱟᱴ ᱟᱞᱚ ᱦᱩᱭᱩᱜ᱾ 3 ᱱᱚᱢᱵᱚᱨ ᱫᱚ ᱦᱩᱭᱩᱜ ᱠᱟᱱᱟ, 3 ᱱᱟᱢᱵᱟᱨ ᱨᱮ ᱫᱤᱱᱟᱹᱢ ᱦᱤᱞᱳᱜ 4 ᱞᱤᱴᱟᱨ ᱫᱟᱜ ᱧᱩ ᱦᱩᱭᱩᱜᱼᱟ᱾ ᱚᱱᱟ ᱛᱟᱭᱚᱢ 4 ᱱᱚᱢᱵᱚᱨ, 4 ᱱᱟᱢᱵᱟᱨ ᱨᱮᱫᱚ ᱦᱩᱭᱩᱜ ᱠᱟᱱᱟ, ᱨᱩᱞ ᱱᱟᱢᱵᱟᱨ 4 ᱨᱮᱫᱚ ᱦᱩᱭᱩᱜ ᱠᱟᱱᱟ, ᱫᱤᱱᱟᱹᱢ ᱦᱤᱞᱳᱜ ᱥᱮᱞᱯᱷ ᱤᱢᱯᱨᱩᱵᱷᱢᱮᱱᱴ ᱵᱳᱭ ᱥᱮ ᱯᱩᱛᱷᱤ ᱥᱮ ᱯᱚᱛᱚᱵ ᱡᱟᱦᱟᱸ ᱜᱮᱵᱚᱱ ᱢᱮᱱ, 10 ᱯᱟᱛᱟ ᱠᱟᱛᱮᱫ, ᱢᱟᱱᱮ 10 ᱥᱟᱠᱟᱢ ᱠᱟᱛᱮ ᱯᱟᱲᱦᱟᱣ ᱦᱩᱭᱩᱜᱼᱟ᱾ ᱚᱱᱟ ᱫᱚ ᱟᱢᱟᱜ ᱱᱚᱞᱮᱡᱽ ᱵᱟᱹᱲᱛᱤ ᱞᱟᱹᱜᱤᱫ, ᱢᱟᱱᱮ ᱮᱴᱟᱜ ᱠᱳᱱᱳ ᱯᱷᱤᱠᱥᱮᱱ ᱵᱟᱝ ᱪᱟᱹᱞᱩᱜ, ᱥᱩᱢᱩᱝ ᱥᱮᱞᱯᱷ ᱤᱢᱯᱨᱩᱵᱷᱢᱮᱱᱴ ᱞᱟᱹᱜᱤᱫ ᱚᱱᱠᱟᱱᱟᱜ ᱵᱳᱭ᱾ ᱟᱨ ᱢᱚᱬᱮ ᱨᱮᱫᱚ ᱦᱩᱭᱩᱜ ᱠᱟᱱᱟ ᱫᱤᱱᱟᱹᱢ ᱦᱤᱞᱳᱜ ᱢᱤᱫᱴᱟᱝ ᱠᱟᱛᱮ ᱥᱮᱞᱯᱷᱤ ᱦᱟᱛᱟᱣ ᱦᱩᱭᱩᱜᱼᱟ, ᱡᱟᱛᱮ ᱟᱢ ᱱᱤᱡ ᱟᱯᱱᱟᱨ ᱛᱮᱜᱮᱢ ᱴᱷᱤᱠᱟᱹ ᱫᱟᱲᱮᱭᱟᱜ ᱡᱮ ᱤᱧᱟᱹᱜ ᱦᱚᱲᱢᱚ ᱨᱮ ᱥᱮ ᱢᱚᱱᱮ ᱨᱮ ᱪᱮᱫ ᱢᱤᱫᱴᱟᱝ ᱪᱮᱧᱡᱽ ᱦᱤᱡᱩᱜ ᱠᱟᱱᱟ᱾ ᱢᱚᱱ ᱴᱷᱤᱠ ᱫᱚᱦᱚ ᱢᱟᱱᱮ ᱟᱢᱟᱜ ᱦᱚᱲᱢᱚ ᱨᱮ, ᱟᱢᱟᱜ ᱪᱮᱦᱨᱟ ᱨᱮᱦᱚᱸ ᱵᱩᱡᱩᱜᱼᱟ ᱡᱮ ᱱᱩᱭ ᱦᱚᱲ ᱫᱚ ᱱᱟᱥᱮᱭᱟᱜ ᱵᱚᱫᱚᱞ ᱪᱟᱞᱟᱜ ᱠᱟᱱᱟᱭ᱾ ᱛᱚ ᱢᱟ ᱮᱱᱠᱷᱟᱱ ᱱᱚᱝᱠᱟᱱᱟᱜ ᱟᱨᱦᱚᱸ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱪᱮᱱᱮᱞ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱢᱟ ᱮᱱᱠᱷᱟᱱ ᱱᱚᱰᱮ ᱜᱮᱧ ᱢᱩᱪᱟᱹᱫ ᱠᱮᱫᱟ᱾